ᱢᱮᱱᱟᱜᱼᱟ ᱚᱱᱟ ᱠᱚ᱾ ᱛᱟᱨᱯᱚᱨᱮ ᱟᱢᱟᱜ ᱧᱩᱛᱩᱢ ᱞᱟᱥᱴᱮ᱾ ᱚ᱾ ᱪᱤᱠᱟ ᱞᱟᱹᱜᱤᱫ ᱢᱤᱫ ᱫᱷᱟᱣ ᱚᱱᱛᱮ ᱫᱚ? ᱚᱱᱟ ᱟᱹᱰᱤ ᱛᱮᱢᱚᱱ ᱢᱮ᱾ ᱚᱱᱟ ᱚᱪᱚᱜ ᱢᱮ, ᱚᱪᱚᱜ ᱢᱮ ᱱᱚᱰᱮ ᱵᱟ᱾ ᱱᱚᱰᱮ ᱢᱮᱱᱟᱜ ᱠᱚᱣᱟ ᱠᱮᱱᱰᱤᱰᱮᱴ᱾ ᱦᱟᱯᱮᱭᱟ, ᱱᱤᱛᱚᱜ ᱫᱚ ᱢᱤᱫ ᱛᱮ ᱵᱟᱨ ᱢᱟᱲᱟᱜ ᱠᱚ᱾ ᱮᱠ, ᱫᱩᱭ, ᱛᱤᱱ, ᱪᱟᱨ, ᱯᱟᱸᱪ᱾ ᱮᱠ, ᱫᱩᱭ, ᱛᱤᱱ, ᱪᱟᱨ, ᱯᱟᱸᱪ᱾ ᱦᱮᱸ, ᱦᱩᱭ ᱠᱟᱱᱟ᱾ ᱦᱮᱸ, ᱚᱱᱠᱟ ᱚᱛ ᱨᱮ ᱫᱚᱦᱚ ᱠᱟᱛᱮ ᱜᱟᱱᱚᱜᱼᱟ᱾ ᱟᱞᱚ ᱵᱚᱫᱚᱞᱚᱜ᱾ ᱡᱚᱛᱚ ᱵᱚᱲᱚ ᱩᱛᱟᱹᱨ ᱦᱩᱭᱩᱜᱼᱟ᱾ ᱟᱞᱚᱯᱮ ᱪᱟᱥ ᱩᱛᱟᱹᱨ᱾ ᱦᱮᱭ! ᱯᱩᱨᱤᱭᱟ᱾ ᱱᱚᱰᱮ ᱠᱷᱟᱛᱟ ᱠᱚᱫᱚ ᱫᱚᱦᱚ ᱞᱮᱠᱷᱟᱱ ᱜᱮ ᱵᱩᱡᱷᱟᱹᱣ ᱠᱚ᱾ ᱦᱮᱸ, ᱱᱚᱰᱮ ᱠᱷᱟᱛᱟ ᱫᱚ ᱦᱟᱸᱰᱮ ᱧᱮᱞᱟᱭ ᱛᱚ᱾ ᱱᱤᱭᱟᱹ ᱛᱟᱭᱚᱢ ᱜᱤᱫᱽᱨᱟᱹ ᱠᱚᱣᱟᱜ ᱚᱞ ᱪᱤᱠᱤ ᱛᱮ ᱚᱞ ᱦᱮᱯᱨᱟᱣ, ᱩᱱᱠᱩ ᱦᱚᱸ ᱚᱸᱰᱮ ᱪᱟᱞᱟᱜ ᱛᱟᱵᱚᱱ ᱯᱮ᱾ ᱡᱟᱦᱟᱸ ᱦᱚᱲ ᱠᱚ ᱫᱟᱹᱲᱮᱫ ᱛᱟᱦᱮᱸᱫ, ᱚᱸᱰᱮ ᱞᱚᱜᱚᱱ ᱠᱟᱭᱛᱮ ᱪᱟᱞᱟᱜ ᱛᱟᱵᱚᱱ ᱯᱮ᱾ ᱜᱤᱫᱽᱨᱟᱹ ᱠᱚᱣᱟᱜ ᱚᱞ ᱪᱤᱠᱤ ᱦᱮᱯᱨᱟᱣ, ᱡᱟᱦᱟᱸ ᱠᱚ ᱧᱩᱛᱩᱢ ᱠᱚ ᱚᱞ ᱠᱟᱫᱟ, ᱩᱱᱠᱩ ᱚᱸᱰᱮ ᱪᱟᱞᱟᱜ ᱛᱟᱵᱚᱱ ᱯᱮ᱾ ᱚᱱᱟ ᱯᱟᱛᱟ ᱤᱫᱤ ᱫᱚ ᱯᱟᱛᱟ᱾ ᱠᱷᱟᱛᱟ ᱟᱨ ᱠᱚᱞᱚᱢ ᱫᱚ ᱛᱟᱦᱮᱸ ᱦᱚᱪᱚᱜ ᱜᱮᱭᱟ᱾ ᱡᱟᱦᱟᱸ ᱨᱮᱯᱮ ᱚᱞᱮᱫ᱾ ᱦᱮᱸ ᱛᱚ, ᱚᱱᱟ ᱜᱮᱛᱚ᱾ ᱯᱚᱨ ᱯᱚᱨ ᱡᱚᱢᱟᱭ ᱯᱮ᱾ ᱜᱤᱫᱽᱨᱟᱹ ᱠᱚᱣᱟᱜ ᱚᱞ ᱪᱤᱠᱤ ᱚᱞ ᱦᱮᱯᱨᱟᱣ ᱨᱮ ᱚᱱᱛᱮ ᱥᱟᱱᱟᱢ ᱠᱚ ᱞᱟᱹᱭ ᱛᱟᱵᱚᱱ ᱯᱮ᱾ ᱚᱱᱟ ᱛᱟᱭᱚᱢ ᱢᱤᱫ ᱥᱮᱴ ᱵᱚᱡᱷᱟ ᱛᱩᱧ ᱦᱮᱯᱨᱟᱣ ᱟᱨ ᱢᱤᱫ ᱥᱮᱴ ᱢᱮᱡᱤᱠᱮᱞ ᱪᱮᱭᱟᱨ ᱦᱩᱭᱩᱜᱼᱟ᱾ ᱟᱨ ᱪᱮᱫ ᱚᱞ ᱠᱟᱱᱟ? ᱜᱤᱫᱽᱨᱟᱹ ᱠᱚᱣᱟᱜ ᱚᱞ ᱪᱤᱠᱤ ᱦᱮᱯᱨᱟᱣ ᱨᱮ ᱞᱚᱜᱚᱱ ᱛᱮ ᱚᱱᱛᱮ ᱠᱚ ᱥᱮᱴᱮᱨᱚᱜ ᱢᱟ᱾ ᱵᱟᱝ ᱠᱚ ᱟᱸᱡᱚᱢ ᱠᱷᱟᱱ ᱯᱷᱳᱱ ᱠᱚ ᱱᱚᱰᱮ ᱜᱩᱨᱤᱡ ᱞᱮ ᱛᱟᱯᱟᱜ ᱛᱟᱯᱮᱭᱟ᱾ ᱵᱩᱡᱷᱟᱹᱜ ᱯᱮ ᱱᱟᱛᱮ᱾ ᱵᱟᱝ, ᱵᱟᱝ᱾ ᱱᱤᱭᱟᱹ ᱛᱟᱭᱚᱢ ᱚᱱᱟ ᱜᱤᱫᱽᱨᱟᱹ ᱠᱚᱣᱟᱜ ᱛᱚ ᱵᱟᱝ ᱠᱚ ᱚᱞ ᱫᱟᱲᱮᱭᱟᱜ ᱦᱮᱯᱨᱟᱣ ᱨᱮ ᱞᱟᱹᱭ ᱞᱟᱹᱜᱤᱫ ᱛᱮ ᱱᱤᱭᱟᱹ ᱫᱚ ᱟᱞᱚᱢ ᱡᱚᱴᱮᱫᱟ, ᱚᱲᱟᱜ ᱚᱱᱟ ᱤᱭᱟᱹ ᱠᱟᱱᱟ᱾ ᱪᱮᱫ ᱠᱟᱱᱟᱧ ᱞᱟᱹᱭ ᱫᱟ? ᱟᱞᱚᱢ ᱪᱮᱪᱟᱭᱟ, ᱱᱤᱭᱟᱹ ᱥᱟᱣᱩᱱᱰ ᱨᱮᱠᱚᱨᱰᱤᱝᱚᱜ ᱠᱟᱱᱟ, ᱦᱟᱱᱮ, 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 ᱦᱟᱱᱮ ᱨᱮᱠᱚᱨᱰᱤᱝᱚᱜ ᱠᱟᱱᱟ᱾